ᱥᱟᱱᱟᱢ ᱠᱚ ᱛᱟᱞᱟᱨᱮ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱱᱩᱭ ᱟᱵᱚᱭᱤᱡ ᱥᱟᱨᱱᱟ ᱢᱤᱰᱤᱭᱟ ᱱᱚᱝᱠᱟᱱ ᱢᱤᱫᱴᱟᱝ ᱵᱮᱣᱨᱟ ᱟᱹᱜᱩ ᱠᱟᱛᱮ ᱦᱮᱡ ᱟᱠᱟᱱᱟ, ᱡᱟᱦᱟᱸ ᱡᱮ ᱟᱵᱚ ᱥᱟᱱᱟᱢ ᱠᱚ ᱟᱹᱱᱤᱵᱷᱟᱹᱵᱤ ᱞᱟᱹᱜᱤᱫ ᱮ ᱵᱚᱲᱦᱮ ᱫᱟᱲᱮᱭᱟᱵᱚᱱᱟ᱾ ᱠᱷᱚᱵᱚᱨ ᱠᱷᱚᱱ ᱵᱟᱰᱟᱭ ᱟᱠᱟᱱᱟ ᱟᱨ ᱵᱟᱝᱢᱟ ᱧᱮᱞ ᱧᱟᱢ ᱟᱠᱟᱱᱟ, ᱱᱚᱜᱼᱚᱭ ᱟᱵᱚ ᱡᱚᱛᱚ ᱦᱚᱲ ᱜᱮᱵᱚᱱ ᱵᱟᱰᱟᱭ ᱜᱮᱭᱟ, ᱥᱚᱨᱠᱟᱨᱟᱜ ᱱᱚᱣᱟ ᱢᱤᱫᱴᱟᱝ ᱥᱚᱝᱥᱛᱷᱟ ᱟᱨ ᱵᱟᱝ ᱯᱨᱚᱡᱮᱠᱴ ᱛᱟᱭ ᱢᱮᱱᱟᱜᱼᱟ, ᱡᱮ ᱡᱟᱭᱜᱟ ᱡᱟᱭᱜᱟ ᱨᱮ ᱥᱠᱩᱞ ᱵᱮᱱᱟᱣ ᱠᱟᱛᱮᱱ ᱟᱵᱚᱨᱤᱱ ᱦᱚᱲ ᱦᱚᱯᱚᱱ ᱠᱚ, ᱢᱮᱱᱫᱚ ᱩᱱᱠᱩ ᱜᱮᱭᱟᱱ ᱵᱚᱱ ᱟᱨᱡᱟᱣ ᱟᱠᱚᱣᱟ ᱟᱨ ᱜᱟᱯᱟ ᱢᱮᱭᱟᱝ ᱫᱤᱥᱚᱢ ᱟᱨ ᱥᱟᱶᱛᱟ ᱞᱟᱹᱜᱤᱫ ᱡᱟᱦᱟᱱᱟᱜ ᱩᱱᱩᱭᱦᱟᱹᱨ ᱱᱟᱹᱯᱤᱛ ᱟᱨ ᱫᱤᱥᱚᱢ ᱵᱟᱧᱪᱟᱣ ᱞᱮᱠᱟᱱᱟᱜ ᱠᱟᱹᱢᱤ ᱦᱚᱨᱟ ᱠᱚ ᱥᱟᱵ ᱨᱟᱠᱟᱵ ᱫᱟᱲᱮᱭᱟᱜ ᱢᱟ᱾ ᱱᱚᱣᱟ ᱦᱩᱭᱱᱟ ᱜᱚᱵᱷᱢᱮᱱᱴᱟᱜ ᱩᱱᱩᱭᱦᱟᱹᱨ ᱟᱨ ᱪᱤᱱᱛᱟᱹ ᱫᱷᱟᱨᱟ ᱛᱟᱭ᱾ ᱢᱮᱱᱠᱷᱟᱱ ᱱᱚᱣᱟ ᱪᱤᱱᱛᱟᱹ ᱫᱷᱟᱨᱟ ᱛᱟᱞᱟᱛᱮ ᱛᱮᱦᱮᱧ ᱟᱵᱚ ᱟᱹᱫᱤᱵᱟᱹᱥᱤ ᱦᱚᱲ ᱦᱚᱯᱚᱱ ᱠᱚ ᱚᱠᱟ ᱞᱮᱠᱟ ᱦᱟᱨᱠᱮᱛ ᱟᱨ ᱦᱟᱞᱮ ᱰᱟᱞᱮ ᱨᱮ ᱢᱮᱱᱟᱜ ᱵᱚᱱᱟ, ᱱᱚᱣᱟ ᱜᱮ ᱱᱚᱰᱮ ᱢᱤᱫᱴᱟᱝ ᱵᱚᱱ ᱧᱮᱞ ᱥᱟᱢᱜᱮᱭᱟ᱾ ᱛᱚ ᱫᱮᱞᱟ ᱵᱚᱱ ᱱᱚᱝᱠᱟᱱ ᱠᱷᱚᱵᱚᱨ ᱱᱚᱜᱼᱚᱭ ᱥᱩᱨ ᱫᱤᱱ ᱛᱟᱞᱟ ᱨᱮᱵᱚᱱ ᱵᱟᱰᱟᱭ ᱜᱮ ᱛᱟᱦᱮᱱ᱾ ᱥᱩᱢᱩᱝ ᱚᱸᱰᱮᱱᱟᱜ ᱥᱩᱢᱩᱝ ᱠᱷᱚᱵᱚᱨ ᱫᱚ ᱵᱟᱝ ᱠᱟᱱᱟ, ᱱᱚᱝᱠᱟᱱ ᱜᱷᱚᱴᱚᱱ ᱟᱹᱰᱤ ᱟᱭᱢᱟ ᱡᱟᱭᱜᱟ ᱨᱮ ᱱᱚᱝᱠᱟ ᱜᱷᱚᱴᱚᱱᱟ ᱜᱷᱚᱴᱟᱜ ᱠᱟᱱᱟ᱾ ᱟᱫᱚ ᱠᱤᱱᱛᱩ ᱥᱟᱢᱟᱝ ᱛᱮ ᱧᱮᱞ ᱧᱟᱢ ᱟᱠᱟᱱᱟ ᱡᱮ ᱱᱚᱜᱼᱚᱭ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮᱱᱟᱝ ᱡᱟᱦᱟᱸ ᱡᱮ ᱠᱚᱨᱚᱧᱡᱤᱭᱟᱹ ᱛᱷᱟᱱᱟ ᱵᱷᱤᱛᱤᱨ ᱨᱮ ᱢᱮᱱᱟᱜ ᱟᱠᱟᱫ ᱢᱤᱫᱴᱟᱝ ᱦᱟᱹᱛᱤᱵᱷᱟᱹᱨᱤ ᱟᱥᱨᱚᱢ ᱥᱠᱩᱞ ᱨᱮ, ᱚᱸᱰᱮ ᱦᱚᱸ ᱟᱹᱫᱤᱵᱟᱹᱥᱤ ᱦᱚᱨᱤᱡᱚᱱ ST SC ᱠᱚ ᱵᱟᱠᱷᱨᱟ ᱦᱳᱥᱴᱮᱞ ᱯᱷᱮᱥᱤᱞᱤᱴᱤ ᱠᱩᱲᱤ ᱜᱤᱫᱽᱨᱟᱹ ᱠᱚᱣᱟᱜ ᱢᱤᱫᱴᱟᱝ ᱦᱟᱭ ᱥᱠᱩᱞ ᱨᱮ ᱛᱟᱦᱮᱸ ᱠᱟᱱᱟ᱾ ᱚᱸᱰᱮ ᱢᱤᱫᱴᱤᱡ ᱠᱩᱲᱤ ᱜᱤᱫᱽᱨᱟᱹ ᱨᱩᱣᱟᱹ ᱦᱟᱹᱥᱩᱜ ᱠᱟᱱᱟᱭ, ᱮᱱᱠᱟᱛᱮ ᱦᱚᱸ ᱚᱸᱰᱮᱱ ᱠᱚ ᱢᱟᱪᱮᱫ ᱠᱚ ᱟᱠᱚᱨᱮᱱ ᱚᱲᱟᱜ ᱦᱚᱲ ᱵᱟᱝ ᱠᱚ ᱵᱟᱲᱟᱭ ᱦᱚᱪᱚ ᱞᱮᱫ ᱠᱚᱣᱟ᱾ ᱩᱱᱤ ᱟᱹᱰᱤ ᱥᱚᱠᱛᱚ ᱜᱮ ᱟᱞᱟ ᱥᱩᱛᱟᱹᱭᱮᱱᱟᱭ, ᱛᱟᱭᱚᱢ ᱦᱟᱥᱯᱟᱛᱟᱞ ᱤᱫᱤ ᱦᱚᱨ ᱨᱮ, ᱦᱚᱨ ᱨᱮᱜᱮ ᱵᱚᱸᱜᱟ ᱛᱟᱞᱟᱭᱮᱱᱟᱭ᱾ ᱛᱚ ᱱᱚᱣᱟ ᱨᱟᱹᱜᱤ ᱨᱮᱱᱟᱝ ᱤᱫᱤ ᱠᱟᱛᱮᱱ ᱩᱱᱠᱩ ᱡᱟᱦᱟᱸᱭ ᱡᱮ ᱚᱸᱰᱮᱱᱤᱡ ᱢᱟᱹᱭ ᱜᱤᱫᱽᱨᱟᱹ ᱵᱚᱸᱜᱟ ᱛᱟᱞᱟᱭᱮᱱᱟᱭ, ᱩᱱᱠᱩ ᱨᱮᱱ ᱚᱲᱟᱜ ᱦᱚᱲ ᱟᱨ ᱟᱹᱛᱩ ᱦᱚᱲ ᱠᱚ ᱥᱮᱱ ᱠᱟᱛᱮᱱ ᱚᱸᱰᱮ ᱥᱠᱩᱞ ᱨᱮ ᱟᱹᱰᱤ ᱜᱟᱱ ᱦᱟᱝᱜᱟᱢᱟ ᱠᱮᱜᱼᱟ ᱠᱚ ᱟᱨ ᱢᱟᱪᱮᱫ ᱠᱚ ᱛᱤᱱᱟᱹᱜ ᱜᱟᱱ ᱫᱚᱠᱚ ᱫᱟᱞ ᱠᱮᱜᱼᱟ ᱡᱮ ᱨᱩᱣᱟᱹ ᱦᱟᱹᱥᱩᱜ ᱠᱟᱱ ᱨᱮᱦᱚᱸ ᱪᱮᱫᱟᱜ ᱵᱟᱯᱮ ᱞᱟᱹᱭ ᱟᱞᱮᱭᱟ? ᱛᱚ ᱱᱚᱝᱠᱟᱱ ᱜᱷᱚᱴᱚᱱ ᱠᱚ ᱧᱮᱞ ᱧᱟᱢ ᱟᱠᱟᱱᱟ᱾ ᱟᱨ ᱩᱱᱠᱩ ᱟᱭᱳᱼᱵᱟᱵᱟ ᱡᱟᱦᱟᱸᱭ ᱡᱮ ᱢᱟᱥᱴᱚᱨ ᱪᱮᱛᱟᱱ ᱨᱮ ᱛᱤ ᱠᱚᱠᱚ ᱮᱢ ᱞᱟᱜᱼᱟ ᱟᱨ ᱵᱟᱝ ᱩᱱᱠᱩ ᱠᱚ ᱦᱟᱝᱜᱟᱢᱟ ᱞᱟᱜᱼᱟ, ᱩᱱᱠᱩ ᱦᱚᱸ ᱛᱮᱦᱮᱧ ᱡᱮᱞ ᱨᱮ ᱢᱮᱱᱟᱜ ᱠᱚᱣᱟ᱾ ᱱᱚᱣᱟ ᱚᱸᱰᱮ ᱵᱚᱱ ᱧᱮᱞᱮᱫ ᱠᱚᱣᱟ ᱟᱨ ᱢᱮᱱᱟᱜ ᱠᱚᱣᱟ ᱟᱹᱰᱤ ᱢᱩᱦᱤᱢ ᱨᱮ, ᱦᱮᱸ ᱪᱮ? ᱛᱚ ᱱᱚᱣᱟ ᱞᱮᱠᱟᱱ ᱵᱮᱣᱨᱟ ᱟᱨᱦᱚᱸ ᱥᱟᱢᱟᱝ ᱛᱮ ᱦᱮᱡ ᱟᱠᱟᱱᱟ᱾ ᱥᱩᱢᱩᱝ ᱚᱸᱰᱮᱱᱟᱜ ᱠᱟᱛᱷᱟ ᱫᱚ ᱵᱟᱝ, ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ, ᱡᱟᱦᱟᱸ ᱫᱚ ᱦᱩᱭᱩᱜ ᱠᱟᱱᱟ ᱱᱚᱣᱟ ᱠᱷᱩᱱᱴᱟ ᱵᱞᱚᱠ, ᱠᱷᱩᱱᱴᱟ ᱵᱞᱚᱠ ᱨᱮᱱᱟᱜ ᱵᱟᱦᱟᱱᱚᱰᱟ ᱜᱨᱟᱢ ᱯᱚᱧᱪᱟᱭᱮᱛ ᱵᱷᱤᱛᱤᱨ ᱨᱮ ᱢᱮᱱᱟᱜ ᱟᱠᱟᱫ ᱢᱤᱫᱴᱟᱝ ᱵᱟᱦᱟᱱᱚᱰᱟ ᱠᱚᱱᱭᱟ ᱟᱥᱨᱚᱢ᱾ ᱚᱱᱟ ᱵᱟᱦᱟᱱᱚᱰᱟ ᱠᱚᱱᱭᱟ ᱟᱥᱨᱚᱢ ᱨᱮ ᱵᱤᱴᱤ ᱥᱩᱱᱤᱛᱟ ᱴᱩᱰᱩ ᱛᱤᱠᱤᱱ ᱫᱚ ᱠᱞᱟᱥ 7 ᱨᱮᱠᱤᱱ ᱯᱟᱲᱦᱟᱜ ᱠᱟᱱ ᱛᱟᱦᱮᱸᱫ᱾ ᱩᱱᱠᱤᱱ ᱦᱚᱸ ᱟᱪᱠᱟ ᱜᱮᱠᱤᱱ ᱨᱩᱣᱟᱹ ᱦᱟᱹᱥᱩᱭᱮᱱᱟ ᱟᱨ ᱩᱱᱠᱤᱱ ᱦᱚᱸ ᱟᱪᱠᱟ ᱜᱮ ᱚᱱᱟ ᱟᱥᱲᱟ ᱛᱟᱞᱟ ᱨᱮᱜᱮ, ᱡᱟᱦᱟᱸ ᱨᱮᱠᱚ ᱟᱠᱚᱣᱟᱜ ᱵᱟᱥᱟ ᱚᱲᱟᱜ ᱦᱳᱥᱴᱮᱞ, ᱚᱸᱰᱮ ᱜᱮᱠᱤᱱ ᱵᱚᱸᱜᱟ ᱛᱟᱞᱟᱭᱮᱱᱟ᱾ ᱛᱚ ᱱᱚᱝᱠᱟ ᱤᱫᱤ ᱠᱟᱛᱮ ᱱᱤᱛᱚᱜ ᱱᱚᱣᱟ ᱚᱱᱟ ᱦᱳᱥᱴᱮᱞ ᱪᱮ ᱚᱱᱟ ᱥᱠᱩᱞ ᱛᱟᱞᱟᱨᱮ ᱱᱚᱣᱟ ᱢᱤᱫᱴᱟᱝ ᱥᱟᱪᱟᱨ ᱦᱚᱸ ᱚᱸᱰᱮ ᱵᱮᱱᱟᱣ ᱟᱠᱟᱱᱟ ᱡᱮ ᱡᱟᱦᱟᱸᱭ ᱡᱟᱦᱟᱸᱭ ᱠᱚᱨᱮᱱ ᱟᱵᱚᱨᱮᱱ ᱠᱩᱲᱤ ᱜᱤᱫᱟᱹᱨ ᱠᱚ ᱚᱸᱰᱮ ᱠᱚ ᱚᱞᱚᱜ ᱠᱟᱱᱟ, ᱡᱚᱛᱚ ᱩᱱᱠᱩ ᱱᱤᱛᱚᱜ ᱟᱠᱚ ᱟᱠᱚ ᱚᱲᱟᱜ ᱛᱮᱠᱚ ᱤᱫᱤᱭᱮᱫ ᱠᱚᱣᱟ᱾ ᱪᱮᱫ ᱞᱟᱹᱜᱤᱫ ᱠᱚ ᱤᱫᱤᱭᱮᱫ ᱠᱚᱣᱟ, ᱚᱱᱟ ᱠᱩᱞᱤᱭᱮᱫ ᱠᱚ ᱠᱷᱟᱱ ᱩᱱᱠᱩ ᱡᱟᱦᱟᱱᱟᱜ ᱞᱟᱹᱱᱟᱹᱭ ᱵᱟᱠᱚ ᱞᱟᱹᱭ ᱫᱟᱲᱮᱭᱟᱜ ᱠᱟᱱᱟ᱾ ᱯᱟᱞᱮᱱ ᱱᱚᱣᱟ ᱦᱚᱸ ᱩᱱᱠᱩᱣᱟᱜ ᱢᱚᱱᱮ ᱨᱮ ᱵᱚᱛᱚᱨ ᱦᱮᱡ ᱫᱟᱲᱮᱭᱟᱜ ᱠᱟᱱᱟ, ᱦᱟᱸᱰᱮ ᱟᱭᱳ ᱵᱟᱵᱟ ᱠᱚ ᱡᱤᱦᱚᱞ ᱦᱚᱪᱚ ᱟᱠᱟᱱᱟ, ᱯᱟᱪᱷᱮ ᱱᱚᱰᱮ ᱦᱚᱸ ᱟᱞᱮ ᱚᱱᱠᱟ ᱪᱮᱫ ᱦᱩᱭ ᱫᱟᱲᱮᱭᱟᱜᱼᱟ᱾ ᱟᱵᱚ ᱟᱹᱫᱤᱵᱟᱹᱥᱤ ᱛᱟᱞᱟ ᱨᱮᱢᱟ ᱟᱹᱰᱤ ᱜᱟᱱ ᱵᱚᱛᱚᱨ᱾ ᱛᱚ ᱱᱚᱰᱮ ᱠᱷᱚᱱ ᱠᱩᱠᱞᱤ ᱨᱟᱠᱟᱵ ᱠᱟᱱᱟ, ᱛᱮᱦᱮᱧ ᱥᱠᱩᱞ ᱨᱮ ᱪᱮ ᱦᱳᱥᱴᱮᱞ ᱛᱟᱞᱟᱨᱮ ᱟᱵᱚ ᱠᱚ ᱪᱮᱛᱟᱱ ᱥᱮᱱ ᱯᱟᱲᱦᱟᱜ ᱵᱟᱠᱷᱨᱟ ᱥᱩᱵᱤᱫᱷᱟ ᱠᱚ ᱮᱢᱟ ᱵᱚᱱ ᱠᱟᱱᱟ ᱟᱨ ᱵᱚᱱ ᱚᱞ ᱯᱟᱲᱦᱟᱜ ᱠᱟᱱ ᱜᱮᱭᱟ, ᱢᱮᱱᱟᱜ ᱟᱠᱟᱫ ᱵᱚᱱ ᱜᱮᱭᱟ, ᱢᱮᱱᱠᱷᱟᱱ ᱚᱱᱟ ᱛᱟᱞᱟᱨᱮ ᱡᱟᱦᱟᱱᱟᱜ ᱵᱮᱵᱟᱹᱲᱤᱡ ᱜᱷᱚᱴᱚᱱ ᱦᱩᱭᱩᱜ ᱠᱟᱱ ᱨᱮᱦᱚᱸ ᱥᱚᱨᱠᱟᱨ ᱩᱱᱠᱩ ᱚᱲᱟᱜ ᱦᱚᱲ ᱠᱚ ᱡᱟᱦᱟᱱᱟᱜ ᱠᱷᱚᱛᱤ ᱯᱩᱨᱚᱱ ᱵᱟᱵᱚᱫ ᱛᱮ ᱡᱟᱦᱟᱱᱟᱜ ᱠᱟᱹᱢᱤ ᱦᱚᱨᱟ ᱦᱚᱸ ᱱᱤᱛ ᱫᱷᱟᱹᱨᱤᱡ ᱛᱮ ᱵᱟᱭ ᱤᱫᱤ ᱟᱠᱟᱫᱼᱟ, ᱪᱮ ᱚᱸᱰᱮ ᱚᱠᱟ ᱵᱟᱵᱚᱫ ᱛᱮᱠᱚ ᱨᱩᱣᱟᱹ ᱦᱟᱹᱥᱩᱜ ᱠᱟᱱᱟ ᱚᱱᱟ ᱠᱚ ᱛᱚᱨᱡᱚᱢᱟ ᱠᱟᱛᱮ ᱩᱱᱠᱩ ᱴᱷᱤᱠ ᱱᱟᱹᱯᱤᱛ ᱨᱟᱱ ᱢᱩᱨᱜᱟᱹᱱ ᱚᱱᱟ ᱵᱟᱵᱚᱫ ᱛᱮᱦᱚᱸ ᱥᱚᱨᱠᱟᱨ ᱟᱹᱣᱨᱤ ᱢᱮᱫ ᱞᱩᱛᱩᱨᱟᱜᱼᱟ᱾ ᱡᱟᱦᱟᱸ ᱱᱚᱰᱮ ᱟᱵᱚ ᱥᱠᱨᱤᱱ ᱨᱮᱯᱮ ᱧᱮᱞ ᱫᱟᱲᱮᱭᱟᱜ ᱠᱟᱱ ᱛᱟᱵᱚᱱᱟ ᱡᱮ ᱱᱚᱰᱮ ᱡᱟᱦᱟᱸ ᱥᱠᱩᱞ ᱧᱮᱞᱚᱜ ᱠᱟᱱᱟ ᱚᱱᱟ ᱫᱚ ᱚᱱᱟ ᱥᱠᱩᱞ ᱠᱟᱱᱟ᱾ ᱟᱫᱚ ᱱᱚᱰᱮ ᱪᱮᱫ ᱞᱟᱹᱜᱤᱫ ᱱᱚᱝᱠᱟ ᱦᱩᱭᱩᱜ ᱠᱟᱱᱟ ᱵᱮᱵᱟᱹᱲᱤᱡ, ᱛᱮᱦᱮᱧ ᱟᱡᱟᱨ ᱵᱮᱢᱟᱨ ᱪᱮᱫᱟᱜ ᱡᱟᱴᱟᱜᱚᱜ ᱠᱟᱱᱟ, ᱱᱚᱣᱟ ᱠᱚ ᱤᱫᱤ ᱠᱟᱛᱮ ᱵᱟᱹᱲᱛᱤ ᱵᱮᱣᱨᱟ ᱞᱟᱹᱜᱤᱫ ᱛᱮ ᱟᱵᱚ ᱯᱷᱳᱱ ᱤᱱ ᱠᱚᱞ ᱨᱮ ᱞᱟᱭᱤᱱ ᱨᱮ ᱟᱨ ᱟᱵᱚ ᱛᱩᱞᱩᱡ ᱡᱚᱲᱟᱣ ᱢᱮᱱᱟᱜ ᱠᱤᱱᱟ ᱟᱵᱚᱭᱤᱡ ᱥᱟᱨᱱᱟ ᱢᱤᱰᱤᱭᱟ ᱰᱚᱜᱚᱨᱤᱭᱟᱹ ᱠᱷᱩᱱᱴᱟ ᱵᱞᱚᱠ, ᱡᱟᱦᱟᱸᱭ ᱫᱚ ᱩᱫᱚᱭᱱᱟᱛᱷ ᱦᱮᱢᱵᱨᱚᱢ ᱛᱤᱠᱤᱱ᱾ ᱫᱮᱞᱟ ᱵᱚᱱ ᱩᱱᱠᱤᱱ ᱴᱷᱮᱱ ᱠᱷᱚᱱ ᱚᱱᱟ ᱥᱠᱩᱞ ᱵᱟᱨᱮ ᱛᱮᱵᱚᱱ ᱵᱟᱲᱟᱭᱟ ᱡᱮ ᱚᱱᱟ ᱥᱠᱩᱞ ᱛᱟᱞᱟᱨᱮ ᱪᱮᱫ ᱚᱱᱠᱟᱱ ᱵᱟᱹᱲᱤᱡ ᱦᱩᱭᱩᱜ ᱠᱟᱱᱟ ᱟᱨ ᱱᱚᱣᱟ ᱠᱚ ᱵᱟᱹᱲᱤᱡ ᱦᱩᱭᱩᱜ ᱠᱟᱱ ᱨᱮᱦᱚᱸ ᱱᱚᱣᱟ ᱨᱮᱱᱟᱜ ᱯᱨᱚᱛᱤᱠᱟᱨ ᱟᱨ ᱱᱚᱣᱟ ᱯᱷᱟᱨᱪᱟᱹ ᱵᱟᱠᱷᱨᱟ ᱪᱮ ᱱᱚᱣᱟ ᱠᱚ ᱥᱩᱥᱟᱹᱨ ᱵᱟᱠᱷᱨᱟ ᱥᱚᱨᱠᱟᱨ ᱯᱟᱦᱴᱟ ᱠᱷᱚᱱ ᱪᱮ ᱥᱠᱩᱞ ᱯᱨᱚᱥᱟᱥᱚᱱ ᱯᱟᱦᱴᱟ ᱥᱮᱱ ᱠᱷᱚᱱ ᱪᱮᱫ ᱠᱟᱹᱢᱤ ᱦᱚᱨᱟ ᱠᱚ ᱤᱫᱤᱭᱮᱫᱼᱟ ᱢᱮᱱᱛᱮ᱾ ᱩᱫᱚᱭᱱᱟᱛᱷ ᱜᱚᱢᱠᱮ, ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱦᱚᱸ, ᱟᱹᱞᱤᱧᱟᱜ ᱨᱚᱲ ᱟᱹᱵᱤᱱ ᱴᱷᱤᱠ ᱵᱤᱱ ᱟᱸᱡᱚᱢ ᱫᱟᱲᱮᱭᱟᱜ ᱠᱟᱱᱟ? ᱦᱚᱸ, ᱴᱷᱤᱠ ᱜᱮᱞᱤᱧ ᱟᱸᱡᱚᱢᱮᱫᱼᱟ᱾ ᱦᱚᱸ᱾ ᱟᱪᱪᱷᱟ ᱜᱚᱢᱠᱮ, ᱢᱟᱥᱮ ᱚᱱᱮ ᱱᱟᱦᱟᱜ ᱵᱟᱦᱟᱱᱚᱰᱟ ᱠᱚᱱᱭᱟ ᱟᱥᱨᱚᱢ ᱨᱮ ᱡᱟᱦᱟᱸ ᱢᱤᱫᱴᱤᱡ ᱥᱩᱱᱤᱛᱟ ᱴᱩᱰᱩ ᱧᱩᱛᱩᱢᱟᱱᱤᱡ ᱵᱤᱴᱤ ᱜᱤᱫᱟᱹᱨ ᱛᱤᱠᱤᱱ, ᱡᱟᱦᱟᱸ ᱡᱮ 7 ᱠᱞᱟᱥ ᱨᱮᱠᱤᱱ ᱚᱞᱚᱜ ᱠᱟᱱ ᱛᱟᱦᱮᱸᱱ, ᱩᱱᱠᱤᱱ ᱟᱪᱠᱟ ᱜᱮᱠᱤᱱ ᱵᱚᱸᱜᱟ ᱛᱟᱞᱟᱭᱮᱱᱟ, ᱢᱟᱱᱮ ᱥᱠᱩᱞ ᱨᱮᱱᱟᱝ ᱡᱟᱦᱟᱸ ᱟᱠᱚᱣᱟᱜ ᱦᱳᱥᱴᱮᱞ ᱛᱟᱞᱟᱨᱮ᱾ ᱛᱚ ᱱᱚᱣᱟ ᱤᱫᱤ ᱠᱟᱛᱮ ᱡᱟᱦᱟᱱᱟᱜ ᱱᱟᱣᱟ ᱠᱷᱚᱵᱚᱨ ᱪᱮᱫ ᱠᱚ ᱛᱩᱢᱟᱹᱞ ᱟᱠᱟᱱᱟ? ᱟᱨ ᱮᱠᱪᱩᱭᱮᱞᱤ ᱱᱚᱣᱟ ᱜᱷᱚᱴᱚᱱ ᱦᱩᱭ ᱯᱟᱹᱪᱷᱞᱟᱹ ᱨᱮ ᱡᱟᱦᱟᱱᱟᱜ ᱪᱮᱫ ᱠᱷᱟᱥ ᱠᱟᱨᱚᱱ ᱠᱚ ᱦᱩᱭ ᱫᱟᱲᱮᱭᱟᱜᱼᱟ, ᱡᱟᱦᱟᱸ ᱟᱹᱵᱤᱱ ᱟᱵᱚ ᱵᱤᱱ ᱞᱟᱹᱭ ᱥᱟᱰᱮ ᱟᱵᱚᱱᱟ? ᱱᱚᱣᱟ ᱤᱫᱤ ᱠᱟᱛᱮ ᱡᱟᱦᱟᱸ ᱟᱹᱞᱤᱧ ᱞᱤᱧ ᱵᱟᱰᱟᱭ ᱠᱮᱜᱼᱟ, ᱡᱮ ᱥᱠᱩᱞ ᱨᱮᱱ ᱢᱤᱢᱤᱫᱴᱟᱝ ᱚᱱᱠᱟ ᱦᱚᱸ ᱠᱚᱨᱢᱤ ᱢᱮᱱᱟᱜ ᱠᱚᱣᱟ, ᱩᱱᱠᱩᱧ ᱠᱩᱞᱤ ᱠᱮᱫ ᱠᱚᱣᱟ᱾ ᱦᱳᱭ᱾ ᱟᱫᱚ ᱩᱱᱠᱩ ᱠᱚ ᱱᱚᱣᱟ ᱠᱟᱛᱷᱟ ᱠᱚ ᱞᱟᱹᱭᱟᱫ ᱞᱤᱧᱟ ᱡᱮ ᱜᱟᱭᱱᱤᱝ ᱯᱨᱚᱵᱞᱮᱢ ᱛᱟᱦᱮᱸ ᱠᱟᱱ ᱛᱟᱭᱟ, ᱚᱱᱠᱟ ᱞᱟᱡ ᱦᱟᱹᱥᱩ ᱦᱩᱭ ᱠᱟᱱ ᱛᱟᱦᱮᱸᱫ᱾ ᱢᱚᱝᱜᱚᱞᱵᱟᱨ ᱦᱤᱞᱳᱜ ᱧᱤᱫᱟᱹ ᱥᱤᱢ ᱨᱟᱜ 3ᱴᱟ ᱛᱮ ᱫᱚ ᱡᱳᱨᱮᱱ ᱛᱮ ᱢᱮᱰᱤᱠᱮᱞ ᱠᱚ ᱤᱫᱤ ᱠᱮᱫᱮᱭᱟ ᱩᱫᱟᱹᱨᱟ᱾ ᱦᱮᱸ᱾ ᱟᱨ 3ᱴᱟ ᱛᱮ ᱮᱸᱜᱟᱛ ᱟᱯᱟᱛ ᱠᱚ ᱠᱷᱚᱵᱚᱨ ᱟᱠᱟᱫ ᱠᱚᱣᱟ, ᱩᱱᱠᱩ 4ᱴᱟ ᱛᱮᱠᱚ ᱥᱮᱴᱮᱨ ᱟᱠᱟᱱᱟ ᱩᱫᱽᱲᱟ ᱢᱮᱰᱤᱠᱮᱞ᱾ ᱦᱳᱭ᱾ ᱚᱸᱰᱮ ᱫᱚ ᱩᱱᱠᱩ ᱫᱚ ᱜᱚᱡ ᱦᱚᱲᱢᱚ ᱜᱮᱠᱚ ᱥᱮᱱ ᱧᱟᱢ ᱟᱠᱟᱫᱟ᱾ ᱟᱪᱪᱷᱟ᱾ ᱟᱨ ᱰᱚᱠᱴᱚᱨ ᱥᱟᱞᱟᱜ ᱠᱚ ᱨᱚᱯᱚᱲᱮᱱᱟ᱾ ᱦᱳᱭ᱾ ᱡᱮ ᱪᱮᱫ ᱞᱮᱠᱟ ᱠᱟᱛᱮ ᱵᱚᱸᱜᱟᱭᱮᱱᱟ ᱥᱮ ᱟᱢ ᱱᱚᱰᱮ ᱡᱤᱣᱤ ᱧᱟᱢ ᱟᱠᱟᱫᱟ? ᱟᱫᱚ ᱦᱳᱭ᱾ ᱰᱚᱠᱴᱚᱨ ᱫᱚ ᱢᱮᱱ ᱠᱮᱜᱼᱟ, ᱵᱟᱝᱟ, ᱟᱛᱨᱟ ᱦᱚᱨ ᱨᱮᱜᱮ ᱵᱚᱸᱜᱟ ᱟᱠᱟᱱᱟ ᱢᱮᱱᱛᱮ ᱩᱱᱤ ᱫᱚ ᱞᱟᱹᱭ ᱠᱮᱜᱼᱟ᱾ ᱦᱳᱭ, ᱦᱳᱭ᱾ ᱢᱮᱱᱠᱷᱟᱱ ᱦᱩᱭ ᱫᱟᱲᱮ ᱠᱚᱜᱼᱟ ᱱᱚᱝᱠᱟ ᱢᱟᱲᱟᱝ ᱨᱮᱜᱮ ᱵᱚᱸᱜᱟ ᱟᱠᱟᱱᱟᱭ᱾ ᱦᱳᱭ, ᱢᱮᱱᱠᱷᱟᱱ ᱦᱳᱭ᱾ ᱴᱷᱤᱠ ᱫᱷᱟᱨᱟ ᱦᱩᱭ ᱛᱚ ᱥᱠᱩᱞ ᱠᱚᱨᱛᱨᱤᱯᱚᱠᱠᱷᱚ ᱢᱮᱫ ᱞᱩᱛᱩᱨ ᱵᱟᱠᱚ ᱮᱢ ᱠᱟᱣᱟ᱾ ᱦᱳᱭ, ᱦᱳᱭ᱾ ᱟᱨ ᱤᱱᱟᱹ ᱛᱟᱭᱚᱢ ᱟᱹᱞᱤᱧ ᱡᱟᱦᱟᱸ ᱞᱤᱧ ᱠᱩᱞᱤ ᱠᱮᱫᱮᱭᱟ ᱟᱵᱚᱭᱤᱡ ᱠᱷᱚᱱᱴᱟ ᱵᱞᱚᱠ ᱪᱮᱭᱟᱨᱢᱮᱱ ᱦᱳᱭ, ᱦᱳᱭ᱾ ᱯᱩᱥᱯᱚᱞᱚᱛᱟ ᱢᱟᱱᱰᱤ, ᱦᱳᱭ᱾ ᱩᱱᱤᱧ ᱠᱩᱞᱤ ᱠᱮᱫᱮᱭᱟ, ᱪᱮᱫ ᱞᱮᱠᱟ ᱜᱷᱚᱴᱚᱱᱟ ᱦᱩᱭ ᱠᱟᱱᱟ, ᱟᱹᱵᱤᱱ ᱪᱮᱫ ᱞᱮᱠᱟ ᱵᱤᱱ ᱵᱟᱲᱟᱭᱟ, ᱢᱮᱰᱤᱠᱮᱞ ᱵᱤᱱ ᱥᱮᱱᱟ ᱥᱮ ᱵᱟᱝ? ᱟᱫᱚ ᱩᱱᱤ ᱞᱟᱹᱭ ᱠᱮᱜᱼᱟ, ᱤᱧ ᱫᱚ ᱢᱮᱰᱤᱠᱮᱞ ᱫᱚ ᱵᱟᱹᱧ ᱥᱮᱱ ᱟᱠᱟᱱᱟ, ᱢᱮᱱᱠᱷᱟᱱ ᱜᱤᱫᱽᱨᱟᱹ ᱫᱚ ᱟᱛᱨᱟ ᱦᱚᱨ ᱨᱮ ᱜᱚᱡ ᱟᱠᱟᱱᱟᱭ ᱢᱮᱱᱛᱮ ᱚᱱᱟᱭ ᱞᱟᱹᱭ ᱥᱚᱫᱚᱨ ᱠᱮᱜᱼᱟ᱾ ᱦᱳᱭ, ᱦᱳᱭ᱾ ᱟᱨ ᱜᱟᱨᱰᱤᱭᱟᱱ ᱯᱟᱦᱴᱟ ᱛᱮ ᱡᱟᱦᱟᱸᱧ ᱠᱩᱞᱤ ᱵᱩᱡᱷᱟᱹᱣ ᱠᱮᱫ ᱠᱚᱣᱟ, ᱩᱱᱠᱩ ᱫᱚᱠᱚ ᱞᱟᱹᱭᱮᱜᱼᱟ, ᱵᱟᱝ, ᱜᱤᱫᱽᱨᱟᱹ ᱫᱚ ᱵᱮᱥ ᱜᱮ ᱛᱟᱦᱮᱸᱫ, ᱵᱟᱭ ᱨᱩᱣᱟᱹᱜ ᱠᱟᱱ ᱛᱟᱦᱮᱸᱫ ᱢᱟᱲᱟᱝ ᱫᱚ᱾ ᱦᱳᱭ᱾ ᱟᱨ ᱟᱹᱠᱤᱱ ᱨᱳᱵᱵᱟᱨ ᱦᱤᱞᱳᱜ ᱠᱩᱲᱤ ᱨᱮ ᱟᱡ ᱫᱟᱫᱟ ᱟᱨ ᱟᱡ ᱟᱭᱳ ᱠᱤᱱ ᱪᱟᱞᱟᱜᱼᱟ, ᱥᱩᱱᱩᱢ ᱦᱳᱭ᱾ ᱥᱟᱵᱚᱱ ᱤᱫᱤ ᱠᱟᱛᱮ᱾ ᱱᱟᱯᱟᱭ ᱜᱮ ᱛᱟᱦᱮᱸ ᱠᱟᱱᱟ, ᱠᱤᱱᱛᱩ ᱚᱱᱟ ᱢᱟᱲᱟᱝ ᱨᱮᱫᱚ ᱡᱟᱦᱟᱱᱟᱜ ᱨᱩᱣᱟᱹ ᱦᱟᱹᱥᱩ ᱤᱫᱤ ᱠᱟᱛᱮ ᱫᱚ ᱵᱟᱠᱚ ᱠᱷᱚᱵᱚᱨ ᱠᱟᱜ ᱠᱤᱱᱟ᱾ ᱦᱳᱭ᱾ ᱢᱟᱱᱮ ᱰᱟᱠᱛᱟᱨ ᱱᱚᱣᱟ ᱢᱮᱱᱫᱚ ᱞᱟᱦᱟ ᱛᱮᱫᱚ ᱩᱱᱠᱤᱱ ᱵᱤᱴᱤ ᱜᱤᱫᱟᱹᱨ ᱛᱟᱹᱠᱤᱱ ᱱᱟᱯᱟᱭ ᱜᱮᱠᱤᱱ ᱛᱟᱦᱮᱸ ᱠᱟᱱ ᱛᱟᱦᱮᱸᱱ, ᱟᱪᱠᱟ ᱜᱮ ᱱᱚᱣᱟ ᱟᱹᱠᱤᱱᱟᱜ ᱞᱟᱡ ᱦᱟᱹᱥᱩᱭᱮᱱᱟ ᱟᱨ ᱚᱱᱟ ᱵᱟᱫ ᱠᱤᱱ ᱵᱚᱸᱜᱟ ᱛᱟᱞᱟᱭᱮᱱᱟ᱾ ᱦᱳᱭ, ᱱᱟᱯᱟᱭ ᱜᱮᱠᱤᱱ ᱛᱟᱦᱮᱸ ᱠᱟᱱᱟ᱾ ᱡᱩᱫᱤ ᱵᱟᱹᱲᱤᱡ ᱠᱤᱱ ᱛᱟᱦᱮᱸ ᱠᱚᱜ ᱠᱷᱟᱱ ᱢᱟ ᱤᱱᱟᱹ ᱦᱤᱞᱳᱜ ᱮᱸᱜᱟᱛ ᱟᱨ ᱟᱡ ᱫᱟᱫᱟ ᱦᱩᱱᱟᱹᱝ ᱠᱷᱚᱵᱚᱨ ᱠᱚ ᱮᱢᱟ ᱠᱤᱱᱟ, ᱟᱹᱵᱤᱱᱤᱡ ᱜᱤᱫᱽᱨᱟᱹ ᱨᱩᱣᱟᱹᱜ ᱠᱟᱱᱟ, ᱤᱫᱤᱭᱮ ᱵᱤᱱ ᱢᱮᱱᱛᱮ᱾ ᱠᱷᱟᱱ ᱵᱟᱠᱚ ᱮᱢ ᱟᱠᱟᱫ ᱠᱤᱱᱟ, ᱵᱟᱠᱚ ᱢᱮᱱ ᱟᱠᱟᱫ ᱠᱤᱱᱟ᱾ ᱦᱮᱸ, ᱦᱮᱸ᱾ ᱛᱚ ᱱᱚᱣᱟ ᱤᱫᱤ ᱠᱟᱛᱮ ᱟᱨᱦᱚᱸ ᱢᱟᱲᱟᱝ ᱨᱮ ᱱᱚᱣᱟ ᱠᱚᱱᱭᱟ ᱟᱥᱨᱚᱢ ᱨᱮ ᱱᱚᱣᱟ ᱥᱟᱞᱟᱜ ᱛᱮ ᱯᱮᱭᱟ ᱜᱤᱫᱽᱨᱟᱹ ᱠᱚ ᱵᱚᱸᱜᱟᱭᱮᱱᱟ ᱱᱤᱛ ᱫᱷᱟᱹᱨᱤᱡ᱾ ᱟᱨ ᱢᱤᱫᱴᱟᱝ ᱫᱚ ᱩᱠᱩ ᱩᱠᱩ ᱛᱮ ᱚᱱᱠᱟ ᱯᱟᱨᱚᱢ ᱟᱠᱟᱱᱟ, ᱵᱚᱸᱜᱟᱭᱮᱱᱟᱭ, ᱵᱟᱠᱚ ᱠᱷᱚᱵᱚᱨ ᱞᱟᱜᱼᱟ᱾ ᱟᱨ ᱢᱤᱫᱴᱟᱝ ᱠᱮᱥ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱦᱮᱱᱰᱞᱤᱝ ᱞᱮᱱᱛᱮ ᱫᱤᱥᱚᱢ ᱦᱚᱲ ᱯᱟᱥᱱᱟᱣ ᱦᱩᱭ ᱞᱮᱱᱟ, ᱫᱤᱥᱚᱢ ᱦᱚᱲ ᱠᱚ ᱛᱟᱞᱟᱨᱮ᱾ ᱦᱳᱭ, ᱦᱳᱭ᱾ ᱟᱪᱪᱷᱟ, ᱱᱚᱝᱠᱟ ᱡᱟᱦᱟᱱᱟᱜ ᱵᱟᱝ ᱦᱩᱭ ᱠᱚᱜᱼᱟ? ᱢᱟᱱᱮ ᱱᱚᱝᱠᱟ ᱱᱚᱣᱟ ᱟᱥᱲᱟ ᱨᱮ ᱪᱮ ᱱᱚᱣᱟ ᱟᱥᱨᱚᱢ ᱨᱮ ᱯᱮ ᱯᱮᱭᱟ ᱠᱩᱲᱤ ᱜᱤᱫᱟᱹᱨ ᱠᱚ ᱵᱚᱸᱜᱟ ᱛᱟᱞᱟᱭᱮᱱᱟ, ᱮᱱᱦᱚᱸ ᱯᱨᱚᱥᱟᱥᱚᱱ ᱱᱤᱛ ᱫᱷᱟᱹᱨᱤᱡ ᱛᱮ ᱡᱟᱦᱟᱱᱟᱜ ᱠᱟᱹᱢᱤ ᱦᱚᱨᱟ ᱵᱟᱭ ᱤᱫᱤ ᱨᱟᱠᱟᱵᱮᱜᱼᱟ᱾ ᱛᱚ ᱱᱚᱝᱠᱟ ᱡᱟᱦᱟᱱᱟᱜ ᱵᱟᱭ ᱦᱩᱭ ᱠᱚᱜᱼᱟ? ᱞᱟᱦᱟ ᱛᱮᱢᱟ ᱠᱩᱲᱤ ᱜᱤᱫᱟᱹᱨ ᱠᱤᱱ ᱵᱮᱥ ᱜᱮᱠᱤᱱ ᱛᱟᱦᱮᱸ ᱠᱟᱱᱟ, ᱟᱪᱠᱟ ᱜᱮ ᱞᱟᱡ ᱦᱟᱹᱥᱩ ᱠᱮᱫ ᱠᱤᱱᱟ ᱟᱨ ᱜᱟᱭᱱᱤᱠ ᱯᱨᱚᱵᱞᱮᱢ ᱠᱚ ᱞᱟᱹᱭᱮᱜᱼᱟ᱾ ᱯᱟᱪᱷᱮ ᱱᱟᱹᱠᱤᱱ ᱛᱟᱞᱟᱨᱮ ᱡᱟᱦᱟᱱᱟᱜ ᱚᱱᱠᱟ ᱵᱟᱵᱚᱱ ᱫᱚᱥ ᱜᱚᱫᱮᱜᱼᱟ, ᱠᱤᱱᱛᱩ ᱢᱮᱱᱮᱜᱼᱟ ᱵᱚᱱ ᱱᱚᱣᱟ ᱨᱮ ᱛᱤᱱᱟᱹᱜ ᱥᱟᱹᱨᱤ ᱛᱤᱱᱟᱹᱜ ᱮᱲᱮ, ᱮᱱᱦᱚᱸ ᱰᱟᱣᱩᱴ ᱛᱮ ᱱᱚᱣᱟ ᱦᱮᱡ ᱫᱟᱲᱮᱭᱟᱜ ᱠᱟᱱᱟ, ᱱᱚᱝᱠᱟ ᱵᱟᱝ ᱦᱩᱭ ᱠᱚᱜᱼᱟ ᱡᱮ ᱟᱹᱠᱤᱱ ᱯᱟᱪᱷᱮᱱ ᱟᱹᱠᱤᱱᱟᱜ ᱥᱟᱹᱜᱩᱱ ᱥᱩᱯᱟᱹᱲᱤ ᱫᱟᱜ ᱠᱚ ᱯᱮᱨᱮᱡ ᱟᱠᱟᱱᱟ ᱟᱨ ᱚᱱᱟ ᱫᱩᱲᱩᱡ ᱜᱤᱰᱤ ᱱᱟᱹᱯᱤᱛ ᱡᱟᱦᱟᱱᱟᱜ ᱨᱟᱱ ᱢᱩᱨᱜᱟᱹᱱ ᱠᱚ ᱠᱷᱟᱣᱟᱣ ᱠᱟᱭᱛᱮ ᱚᱱᱟ ᱛᱮᱦᱚᱸ ᱞᱟᱡ ᱦᱟᱹᱥᱩᱜᱼᱟ? ᱞᱟᱡ ᱦᱟᱹᱥᱩ ᱚᱱᱟ ᱥᱩᱢᱩᱝ ᱦᱚᱸ ᱵᱟᱝᱟ, ᱟᱨᱦᱚᱸ ᱟᱹᱰᱤ ᱜᱟᱱ ᱠᱟᱨᱚᱱ ᱢᱮᱱᱟᱜᱼᱟ᱾ ᱮᱱᱦᱚᱸ ᱥᱟᱢᱟᱱᱱᱚᱛᱚᱢ ᱱᱚᱣᱟ ᱦᱩᱭᱩᱜ ᱠᱟᱱᱟ ᱛᱚ ᱢᱮᱠᱥᱤᱢᱟᱢ ᱡᱟᱭᱜᱟ ᱨᱮ᱾ ᱮᱱᱠᱷᱟᱱ ᱠᱚᱢ ᱵᱚᱭᱚᱥ ᱩᱢᱮᱨ ᱫᱟᱨᱟᱭ ᱛᱮᱦᱚᱸ ᱯᱟᱪᱮᱫ ᱩᱱᱠᱤᱱ ᱚᱱᱟ ᱵᱟᱹᱠᱤᱱ ᱥᱟᱨᱟᱣ ᱫᱟᱲᱮᱭᱟᱜ ᱛᱮ ᱡᱤᱣᱤ ᱵᱟᱹᱛᱤ ᱟᱪᱠᱟ ᱜᱮ ᱤᱬᱤᱡ ᱮᱱᱟ᱾ ᱟᱫᱚ ᱱᱚᱣᱟ ᱤᱫᱤ ᱠᱟᱛᱮ ᱡᱟᱦᱟᱸ 7 ᱠᱞᱟᱥ ᱢᱟᱹᱭ ᱜᱤᱫᱽᱨᱟᱹ ᱢᱟ ᱚᱞᱚᱜ ᱠᱟᱱ ᱛᱟᱦᱮᱸᱱ, ᱟᱫᱚ ᱮᱱᱠᱷᱟᱱ ᱫᱚ ᱦᱟᱸᱜ 13 ᱵᱚᱨᱥᱚ ᱯᱟᱠᱟ ᱯᱟᱠᱤ ᱯᱟᱞᱮ ᱦᱩᱭᱩᱜ ᱠᱟᱱ ᱛᱟᱭᱟ᱾ ᱟᱫᱚ ᱤᱱᱟᱹ ᱵᱷᱤᱛᱨᱤ ᱡᱩᱫᱤ ᱜᱟᱭᱱᱤᱝ ᱯᱨᱚᱵᱞᱮᱢ ᱦᱩᱭ ᱠᱟᱱ ᱛᱟᱭᱟ, ᱟᱨ ᱮᱱᱠᱷᱟᱱ ᱢᱟ ᱟᱹᱛᱷᱟᱹᱲᱤ ᱢᱟ ᱢᱮᱰᱤᱥᱤᱱ ᱢᱟ ᱵᱟᱠᱚ ᱮᱢᱟ ᱠᱚᱣᱟ, ᱪᱤᱠᱤᱛᱥᱟ ᱠᱟᱛᱮ ᱠᱚ ᱮᱢᱟ ᱠᱚᱣᱟ᱾ ᱞᱟᱡ ᱦᱟᱹᱥᱩᱭᱮ ᱠᱟᱱᱟ ᱢᱤᱫᱴᱟᱝ ᱜᱤᱫᱽᱨᱟᱹ, ᱚᱱᱠᱟ ᱟᱹᱛᱷᱟᱹᱲᱤ ᱨᱟᱱ ᱢᱟ ᱦᱩᱱᱟᱹᱝ ᱵᱟᱠᱚ ᱮᱢᱟ ᱠᱚᱣᱟ᱾ ᱟᱨ ᱚᱱᱠᱟ ᱴᱟᱴᱠᱟ ᱞᱟᱡ ᱦᱟᱹᱥᱩ ᱤᱫᱤ ᱠᱟᱛᱮ ᱴᱟᱴᱠᱟᱭ ᱜᱩᱡᱩᱜᱼᱟ ᱢᱤᱫᱴᱟᱝ ᱜᱤᱫᱽᱨᱟᱹ, ᱚᱱᱟ ᱢᱟ ᱟᱹᱰᱤ ᱵᱮᱥ ᱠᱟᱛᱷᱟ ᱢᱟ ᱵᱟᱝ ᱠᱟᱱᱟ ᱛᱚ᱾ ᱦᱳᱭ, ᱦᱳᱭ᱾ ᱴᱷᱤᱠ ᱜᱮᱭᱟ, ᱩᱫᱚᱭᱱᱟᱛᱷ ᱜᱚᱢᱠᱮ, ᱟᱵᱚ ᱥᱟᱶ ᱡᱩᱲᱟᱹᱭ ᱠᱟᱛᱮᱱ ᱟᱹᱰᱤ ᱜᱟᱱ ᱵᱮᱣᱨᱟ ᱵᱤᱱ ᱮᱢᱟᱫ ᱵᱚᱱᱟ, ᱥᱟᱨᱦᱟᱣ᱾ ᱪᱮᱥᱴᱟᱭ ᱵᱤᱱ ᱚᱱᱟ ᱥᱠᱩᱞ ᱪᱮ ᱚᱱᱟ ᱟᱥᱲᱟ ᱨᱮ ᱟᱵᱚ ᱟᱹᱫᱤᱵᱟᱹᱥᱤ ᱠᱩᱲᱤ ᱠᱚ, ᱛᱤᱨᱞᱟᱹ ᱠᱚ ᱪᱮᱛᱟᱱ ᱨᱮ ᱪᱮᱫᱟᱜ ᱱᱚᱝᱠᱟ ᱦᱟᱱᱟ ᱱᱟᱣᱟ ᱱᱟᱦᱟᱪᱟᱨ ᱦᱩᱭᱩᱜ ᱠᱟᱱᱟ, ᱢᱮᱱᱢᱟ ᱩᱱᱠᱩ ᱡᱤᱣᱤ ᱵᱟᱹᱛᱤ ᱠᱚ ᱟᱪᱠᱟ ᱜᱮ ᱪᱮᱫᱟᱜ ᱤᱬᱤᱡᱚᱜ ᱠᱟᱱᱟ, ᱠᱟᱹᱡ ᱠᱷᱚᱡᱽ ᱛᱚᱞᱟᱥ ᱨᱮ ᱛᱟᱦᱮᱸ ᱧᱚᱜᱚᱜ ᱵᱤᱱ᱾ ᱟᱨ ᱱᱚᱝᱠᱟ ᱜᱮ ᱱᱟᱣᱟ ᱟᱯᱰᱮᱴᱥ ᱵᱚᱱ ᱥᱟᱢᱟᱝ ᱟᱠᱚᱣᱟ ᱫᱤᱥᱚᱢ ᱦᱚᱲ ᱠᱚ, ᱡᱮ ᱚᱱᱟ ᱤᱫᱤ ᱠᱟᱛᱮᱱ ᱪᱮᱸᱜᱷᱟ ᱪᱮᱛᱱᱟ ᱠᱚ ᱛᱟᱦᱮᱱ ᱛᱟᱵᱚᱱ᱾ ᱟᱫᱚ ᱛᱮᱦᱮᱧ ᱱᱚᱜᱼᱚᱭ ᱟᱵᱚ ᱦᱚᱸᱵᱚᱱ ᱟᱸᱡᱚᱢ ᱠᱮᱫ ᱜᱮᱭᱟ ᱟᱨ ᱵᱚᱱ ᱧᱮᱞ ᱠᱮᱫ ᱜᱮᱭᱟ ᱡᱮ ᱠᱚᱱᱭᱟ ᱟᱥᱨᱚᱢ ᱠᱚᱨᱮ ᱠᱩᱲᱤ ᱜᱤᱫᱟᱹᱨ ᱠᱚ ᱟᱡᱟᱨ ᱵᱮᱢᱟᱨ ᱠᱟᱛᱮᱱ ᱟᱪᱠᱟ ᱜᱮᱠᱚ ᱵᱚᱸᱜᱟ ᱛᱟᱞᱟᱜ ᱠᱟᱱᱟ᱾ ᱱᱚᱣᱟ ᱛᱮᱦᱮᱧ ᱥᱩᱢᱩᱝ ᱱᱚᱣᱟ ᱡᱮ ᱵᱟᱦᱟᱱᱚᱰᱟ ᱠᱚᱱᱭᱟ ᱟᱥᱨᱚᱢ ᱨᱮᱱᱟᱝ ᱥᱩᱢᱩᱝ ᱠᱟᱛᱷᱟ ᱫᱚ ᱵᱟᱝ ᱠᱟᱱᱟ᱾ ᱱᱚᱝᱠᱟᱱ ᱜᱷᱚᱴᱚᱱ ᱟᱹᱰᱤ ᱟᱭᱢᱟ ᱡᱟᱭᱜᱟ ᱨᱮ, ᱟᱹᱰᱤ ᱟᱭᱢᱟ ᱞᱮᱠᱟᱱ ᱠᱚᱱᱭᱟ ᱟᱥᱨᱚᱢ ᱨᱮ ᱱᱚᱝᱠᱟᱱ ᱜᱷᱚᱴᱚᱱ ᱧᱮᱞ ᱯᱟᱨᱚᱢ ᱟᱠᱟᱱᱟ᱾ ᱱᱚᱜᱼᱚᱭ ᱥᱩᱨ ᱫᱤᱱ ᱨᱮᱜᱮ ᱢᱚᱭᱩᱨᱵᱷᱚᱸᱡᱽ ᱰᱤᱥᱴᱨᱤᱠᱴ ᱨᱮᱱᱟᱝ ᱜᱮ, ᱡᱟᱦᱟᱸ ᱫᱚ ᱠᱚᱨᱚᱧᱡᱤᱭᱟᱹ ᱛᱷᱟᱱᱟ ᱵᱷᱤᱛᱤᱨ ᱨᱮ ᱢᱮᱱᱟᱜ ᱟᱠᱟᱫ ᱦᱟᱹᱛᱤᱵᱷᱟᱹᱨᱤ ᱠᱚᱱᱭᱟ ᱟᱥᱨᱚᱢ ᱨᱮᱦᱚᱸ ᱱᱚᱝᱠᱟ ᱜᱮ ᱢᱤᱫᱴᱟᱝ ᱜᱷᱚᱴᱚᱱ ᱦᱩᱭ ᱞᱮᱱᱟ᱾ ᱚᱸᱰᱮ ᱦᱚᱸ ᱠᱩᱲᱤ ᱜᱤᱫᱟᱹᱨ ᱨᱩᱣᱟᱹ ᱦᱟᱹᱥᱩᱜ ᱠᱟᱱ ᱛᱟᱦᱮᱱ ᱜᱮᱭ, ᱢᱮᱱᱠᱷᱟᱱ ᱨᱩᱣᱟᱹ ᱦᱟᱹᱥᱩᱜ ᱠᱟᱱ ᱛᱩᱞᱩᱡ ᱦᱚᱸ ᱩᱱᱠᱩ ᱟᱠᱚᱨᱮᱱ ᱜᱟᱨᱰᱤᱭᱟᱱ ᱴᱷᱮᱱ ᱚᱱᱟ ᱠᱷᱚᱵᱚᱨ ᱵᱟᱝ ᱠᱚ ᱵᱷᱮᱡᱟ ᱞᱮᱫᱼᱟ᱾ ᱦᱚᱥᱯᱤᱴᱟᱞ ᱠᱚ ᱤᱫᱤᱭᱮ ᱠᱟᱱ ᱦᱚᱨ ᱨᱮ ᱟᱪᱠᱟ ᱜᱮ ᱦᱚᱥᱯᱤᱴᱟᱞ ᱨᱮ ᱟᱹᱠᱤᱱᱟᱜ ᱡᱤᱣᱤ ᱵᱟᱹᱛᱤ ᱤᱬᱤᱡ ᱥᱟᱹᱨᱤᱭᱮᱱᱟ᱾ ᱚᱱᱟ ᱠᱷᱚᱵᱚᱨ ᱞᱟᱦᱟᱛᱮ ᱟᱵᱚ ᱥᱟᱨᱱᱟ ᱢᱤᱰᱤᱭᱟ ᱨᱮᱦᱚᱸ ᱩᱪᱷᱟᱹᱱ ᱞᱮᱱ ᱛᱟᱦᱮᱸᱱ᱾ ᱛᱚ ᱱᱚᱝᱠᱟᱱ ᱜᱷᱚᱴᱚᱱ ᱠᱚᱱᱭᱟ ᱟᱥᱨᱚᱢ ᱨᱮ ᱪᱮᱫᱟᱜ ᱵᱮᱵᱟᱹᱲᱤᱡ ᱦᱩᱭᱩᱜ ᱠᱟᱱᱟ? ᱵᱟᱝ ᱫᱚ ᱩᱱᱠᱩ ᱥᱟᱞᱟᱜ ᱪᱮᱫ ᱚᱱᱠᱟᱱ ᱱᱟᱦᱟᱪᱟᱨ ᱦᱩᱭᱩᱜ ᱠᱟᱱ, ᱪᱮ ᱟᱠᱚᱣᱟᱜ ᱠᱚᱨᱚᱢ ᱠᱚᱯᱟᱲ ᱨᱮᱜᱮ ᱚᱱᱠᱟ ᱜᱮ ᱟᱡᱟᱨ ᱵᱮᱢᱟᱨ ᱜᱮ ᱡᱟᱴᱟᱜ ᱟᱠᱟᱱᱟ? ᱛᱚ ᱪᱮᱠᱟ ᱵᱚᱱ ᱵᱟᱲᱟᱭᱟ, ᱪᱮᱫ ᱵᱚᱱ ᱪᱮᱠᱟᱭᱟ? ᱛᱚ ᱱᱚᱣᱟ ᱵᱮᱲᱟ ᱨᱮ ᱟᱹᱞᱤᱧ ᱞᱤᱧ ᱩᱭᱦᱟᱹᱨᱟ ᱡᱮ ᱱᱚᱣᱟ ᱠᱚ ᱪᱮᱛᱟᱱ ᱨᱮ, ᱱᱚᱣᱟ ᱥᱟᱛᱟᱢ ᱪᱮᱛᱟᱱ ᱨᱮ ᱟᱵᱚ ᱛᱮᱦᱮᱧ ᱥᱟᱱᱛᱟᱲ ᱥᱚᱢᱟᱡᱽ ᱨᱮᱱ ᱵᱩᱫᱽᱫᱷᱤᱡᱤᱵᱤ ᱟᱨ ᱟᱹᱠᱤᱞᱢᱟᱱ ᱦᱚᱲ ᱠᱚ ᱛᱮᱦᱮᱧ ᱱᱚᱣᱟ ᱪᱮᱛᱟᱱ ᱨᱮ ᱟᱹᱱᱤ ᱵᱷᱟᱹᱵᱤ ᱫᱚ ᱞᱟᱹᱠᱛᱤ ᱠᱟᱱ ᱜᱮᱭᱟ ᱡᱮ ᱮᱠᱪᱩᱭᱮᱞᱤ ᱠᱚᱱᱭᱟ ᱟᱥᱨᱚᱢ ᱛᱟᱞᱟᱨᱮ ᱪᱮᱫ ᱚᱱᱠᱟᱱ ᱵᱮᱵᱟᱹᱲᱤᱡ ᱦᱩᱭᱩᱜ ᱠᱟᱱᱛᱮ ᱛᱮᱦᱮᱧ ᱟᱵᱚ ᱟᱹᱫᱤᱵᱟᱹᱥᱤ ᱠᱩᱲᱤ ᱜᱤᱫᱟᱹᱨ ᱠᱚᱣᱟᱜ ᱡᱤᱣᱤ ᱵᱟᱹᱛᱤ ᱫᱚ ᱤᱬᱤᱡᱚᱜ ᱠᱟᱱ ᱛᱟᱵᱚᱱᱟ᱾ ᱠᱷᱩᱱᱴᱟ ᱠᱷᱚᱱ ᱩᱫᱚᱭᱱᱟᱛᱷ ᱦᱮᱢᱵᱨᱚᱢ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾